ᱟᱨ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ 10 ᱪᱟᱱᱟᱪ ᱨᱮᱭᱟᱜ ᱵᱤᱰᱟᱹᱣ ᱦᱩᱭᱩᱜ ᱞᱟᱹᱜᱤᱫ ᱫᱟᱨᱟᱭ ᱠᱟᱱ 10 ᱟᱱ ᱯᱷᱮᱵᱽᱨᱩᱣᱟᱨᱤ ᱛᱟᱹᱨᱤᱠᱷ ᱠᱷᱚᱱ᱾ ᱟᱨ ᱚᱱᱟᱛᱮ ᱥᱟᱱᱟᱢ ᱵᱤᱰᱟᱹᱣ ᱥᱮᱱᱴᱟᱨ ᱨᱮᱜᱮ ᱵᱤᱰᱟᱹᱣ ᱱᱟᱯᱟᱭ ᱛᱮ ᱠᱚᱨᱟᱣ ᱞᱟᱹᱜᱤᱫ ᱛᱮ ᱢᱟᱪᱮᱫ ᱫᱚ ᱟᱹᱰᱤ ᱠᱚ ᱠᱩᱨᱩᱢᱩᱴᱩᱭᱮᱫᱟ ᱠᱚ᱾ ᱟᱨ ᱚᱱᱟᱛᱮ ᱥᱠᱩᱞ ᱨᱩᱢ ᱨᱮᱭᱟᱜ ᱵᱷᱮᱜᱟᱨ ᱵᱷᱮᱜᱟᱨ ᱵᱮᱧᱪ ᱨᱮ ᱥᱤᱴ ᱱᱟᱢᱵᱟᱨ ᱦᱚᱸᱠᱚ ᱞᱟᱜᱟᱣ ᱮᱫᱟ, ᱥᱟᱶᱛᱮ ᱟᱹᱰᱤᱜᱟᱱ ᱯᱳᱥᱴᱟᱨ ᱦᱚᱸᱠᱚ ᱞᱟᱜᱟᱣ ᱮᱫᱟ᱾ ᱟᱨ ᱡᱟᱦᱟᱸ ᱛᱤᱱᱟᱹᱜ ᱟᱹᱱ ᱟᱹᱨᱤ ᱠᱚ ᱢᱮᱱᱟᱜ ᱟᱠᱟᱫᱟ, ᱚᱱᱟ ᱞᱮᱠᱟ ᱛᱮᱜᱮ ᱠᱟᱹᱢᱤ ᱨᱮᱠᱚ ᱪᱷᱩᱴᱟᱹᱣ ᱟᱠᱟᱱᱟ᱾ ᱪᱮᱫᱟᱜ ᱥᱮ ᱵᱟᱝ 10 ᱛᱟᱹᱨᱤᱠᱷ ᱢᱮᱱᱫᱚ ᱜᱟᱯᱟ ᱠᱷᱚᱱ ᱜᱮ ᱠᱤᱱᱛᱩ ᱢᱟᱫᱽᱫᱷᱚᱢᱤᱠ ᱵᱤᱰᱟᱹᱣ ᱮᱠᱡᱟᱢ ᱥᱮᱴᱮᱨ ᱟᱠᱟᱱᱟ ᱟᱨ ᱜᱟᱯᱟ ᱠᱷᱚᱱ ᱜᱮ ᱮᱠᱡᱟᱢ ᱮᱛᱚᱦᱚᱵᱚᱜᱼᱟ᱾ ᱟᱨ ᱚᱱᱟ ᱪᱤᱛᱟᱹᱨ ᱜᱮ ᱧᱮᱞ ᱮᱱᱟ ᱵᱟᱸᱠᱩᱲᱟ ᱨᱮᱭᱟᱜ ᱵᱷᱮᱜᱟᱨ ᱵᱷᱮᱜᱟᱨ ᱥᱠᱩᱞ ᱨᱮ ᱚᱱᱠᱟ ᱪᱤᱛᱟᱹᱨ ᱧᱮᱞ ᱧᱟᱢ ᱟᱠᱟᱱᱟ, ᱡᱟᱦᱟᱸ ᱪᱤᱛᱟᱹᱨ ᱵᱚᱱ ᱧᱮᱞ ᱮᱫᱟ ᱚᱱᱟ ᱪᱤᱛᱟᱹᱨ ᱵᱟᱸᱠᱩᱲᱟ ᱨᱮᱱᱟᱜ ᱠᱟᱱᱟ᱾ ᱟᱨ ᱵᱟᱸᱠᱩᱲᱟ ᱠᱷᱚᱱ ᱜᱮ ᱤᱧ ᱥᱟᱞᱟᱜ ᱱᱤᱛ ᱨᱤᱯᱳᱨᱴᱟᱨ ᱥᱤᱫᱩ ᱢᱟᱱᱰᱤ ᱡᱚᱯᱲᱟᱣ ᱟᱠᱟᱱᱟᱭ᱾ ᱮᱱᱠᱷᱟᱱ ᱥᱤᱫᱩ, ᱜᱟᱯᱟ ᱠᱷᱚᱱ ᱵᱤᱰᱟᱹᱣ ᱢᱮᱱᱟᱜ ᱟᱠᱟᱫᱟ ᱢᱟᱫᱽᱫᱷᱚᱢᱤᱠ ᱮᱠᱡᱟᱢ ᱨᱮᱱᱟᱜ, ᱮᱱᱠᱷᱟᱱ ᱚᱞᱪᱤᱠᱤ ᱢᱟᱫᱽᱫᱷᱚᱢ ᱛᱮ ᱛᱤᱱᱟᱹᱜ ᱦᱚᱲ, ᱛᱤᱱᱟᱹᱜ ᱯᱟᱹᱴᱷᱩᱣᱟᱹ ᱵᱤᱰᱟᱹᱣ ᱠᱚ ᱮᱢ ᱞᱟᱹᱜᱤᱫ ᱟᱨ ᱜᱚᱴᱟ ᱡᱟᱦᱟᱸ ᱳᱭᱮᱥᱴ ᱵᱮᱝᱜᱚᱞ ᱨᱮᱱᱟᱜ ᱡᱟᱦᱟᱸ ᱛᱤᱱᱟᱹᱜ ᱵᱨᱟᱧᱪ ᱢᱮᱱᱟᱜ ᱟᱠᱟᱫᱟ, ᱚᱱᱟ ᱵᱨᱟᱧᱪ ᱠᱚᱨᱮ ᱛᱤᱱᱟᱹᱜ ᱜᱟᱱ ᱯᱟᱹᱴᱷᱩᱣᱟᱹ ᱵᱤᱰᱟᱹᱣ ᱠᱚ ᱮᱢ ᱮᱫᱟ, ᱪᱮᱫ ᱨᱤᱯᱳᱨᱴ ᱠᱚ ᱢᱮᱱᱟᱜ ᱟᱠᱟᱫᱟ ᱟᱢ ᱴᱷᱮᱱ? ᱦᱮᱸ, ᱡᱟᱦᱟᱸ ᱠᱟᱹᱱᱩᱢ ᱞᱟᱹᱭ, ᱜᱟᱯᱟ ᱠᱷᱚᱱᱟᱜ ᱜᱮ ᱡᱟᱦᱟᱸ ᱫᱚ ᱢᱟᱫᱽᱫᱷᱚᱢᱤᱠ ᱯᱚᱨᱤᱠᱠᱷᱟ, ᱡᱟᱦᱟᱸ ᱫᱚ ᱡᱟᱦᱟᱸ ᱢᱮᱴᱨᱤᱠ ᱠᱚᱠᱚ ᱮᱢ, ᱜᱟᱯᱟ ᱠᱷᱚᱱᱟᱜ ᱜᱮ ᱟᱨᱟᱢᱵᱷᱚᱜ ᱠᱟᱱᱟ᱾ ᱪᱮᱫᱟᱜ ᱥᱮ ᱥᱟᱱᱟᱢ ᱡᱟᱦᱟᱸ ᱫᱚ ᱯᱚᱥᱪᱤᱢ ᱵᱟᱝᱞᱟ ᱨᱮᱱᱟᱜ ᱥᱟᱱᱟᱢ ᱥᱠᱩᱞ ᱨᱮᱜᱮ ᱧᱮᱞᱚᱜ ᱠᱟᱱᱟ, ᱡᱟᱦᱟᱸ ᱫᱚ ᱵᱮᱪ ᱠᱚᱨᱮ ᱨᱳᱞ ᱱᱟᱢᱵᱟᱨ, ᱥᱮ ᱡᱟᱦᱟᱸ ᱠᱚᱨᱮ ᱴᱚᱭᱞᱮᱴ ᱠᱚᱨᱮ, ᱥᱮ ᱠᱩᱲᱤ ᱜᱤᱫᱽᱨᱟᱹ ᱴᱚᱭᱞᱮᱴ, ᱠᱚᱲᱟ ᱜᱤᱫᱽᱨᱟᱹ ᱴᱚᱭᱞᱮᱴ, ᱥᱮ ᱚᱠᱟ ᱚᱠᱟᱨᱮ ᱪᱮᱫ ᱪᱮᱫ ᱞᱟᱜᱟᱜ ᱠᱟᱱᱟ, ᱥᱮ ᱫᱟᱜ ᱠᱚᱨᱮᱱᱟᱜ ᱵᱮᱵᱚᱥᱛᱷᱟ ᱚᱠᱟ ᱞᱮᱠᱟ ᱵᱷᱟᱵᱽᱛᱮ ᱫᱚᱦᱚ ᱦᱩᱭᱩᱜᱼᱟ, ᱥᱮ ᱜᱤᱫᱽᱨᱟᱹ ᱠᱚᱣᱟᱜ ᱚᱠᱟ ᱞᱮᱠᱟ ᱵᱷᱟᱵᱽᱛᱮ ᱱᱩᱠᱩ ᱯᱚᱨᱤᱠᱠᱷᱟ ᱵᱷᱟᱜᱮ ᱴᱷᱤᱠ ᱱᱟᱯᱟᱭ ᱛᱮᱠᱚ ᱮᱢ ᱫᱟᱲᱮᱭᱟᱜ ᱢᱟ, ᱚᱱᱟ ᱞᱟᱹᱜᱤᱫ ᱡᱳᱨᱫᱟᱨ ᱡᱮᱢᱚᱱ ᱦᱚᱞᱟ ᱠᱷᱚᱱᱟᱜ ᱛᱮᱦᱮᱧ ᱦᱟᱹᱵᱤᱡ ᱜᱮ ᱯᱨᱚᱥᱛᱩᱛᱤ᱾ ᱡᱟᱦᱟᱸ ᱧᱮᱞᱚᱜ ᱠᱟᱱ ᱯᱚᱥᱪᱤᱢ ᱵᱚᱝᱜᱚ ᱨᱮᱱᱟᱜ, ᱡᱟᱦᱟᱸ ᱫᱚ ᱯᱚᱥᱪᱤᱢ ᱵᱚᱝᱜᱚ ᱨᱟᱡᱽᱡᱚ ᱨᱮᱱᱟᱜ ᱥᱟᱱᱛᱟᱞᱤ ᱢᱤᱰᱤᱭᱟᱢ ᱛᱮ, ᱡᱟᱦᱟᱸ ᱫᱚ ᱥᱟᱱᱛᱟᱞᱤ ᱢᱤᱰᱤᱭᱟᱢ ᱨᱮ ᱢᱳᱴ 365 ᱡᱚᱱ ᱯᱟᱹᱴᱷᱩᱣᱟᱹ ᱠᱚ ᱮᱢ ᱮᱫᱟ ᱱᱤᱭᱟᱹ ᱵᱟᱨ, ᱡᱟᱦᱟᱸ ᱫᱚ ᱱᱩᱠᱩ ᱢᱤᱰᱤᱭᱟᱢ ᱨᱮᱱ ᱢᱮᱱᱟᱜ ᱠᱚᱣᱟ, ᱡᱟᱦᱟᱸ ᱫᱚ ᱨᱟᱡᱽᱡᱚ ᱨᱮᱱ ᱠᱟᱹᱱᱩ᱾ ᱮᱠᱟᱞ ᱛᱮᱜᱮ, ᱮᱱᱠᱷᱟᱱ ᱟᱨ ᱚᱠᱟ ᱞᱮᱠᱟᱱ ᱯᱚᱨᱤᱥᱛᱷᱤᱛᱤ ᱚᱸᱰᱮ ᱢᱮᱱᱟᱜ ᱠᱟᱫᱟ? ᱵᱟᱸᱠᱩᱲᱟ ᱨᱮᱱᱟᱜ ᱛᱤᱱᱟᱹᱜ ᱜᱟᱱ ᱚᱱᱠᱟ ᱥᱮᱱᱴᱟᱨ ᱨᱮ ᱵᱤᱰᱟᱹᱣ ᱦᱩᱭᱩᱜ ᱞᱟᱹᱜᱤᱫ, ᱡᱟᱦᱟᱱᱟᱜ ᱚᱱᱠᱟ ᱠᱷᱚᱵᱚᱨ ᱢᱮᱱᱟᱜ ᱠᱟᱫᱟ ᱥᱤᱫᱩ? ᱮᱠᱷᱚᱱ ᱯᱚᱨᱡᱚᱱᱛᱚ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱨᱮ ᱯᱟᱹᱴᱷᱩᱣᱟᱹ ᱡᱟᱦᱟᱸ ᱛᱤᱱᱟᱹᱜ ᱯᱚᱨᱤᱠᱠᱷᱟ ᱠᱚ ᱮᱢᱟ, ᱮᱠᱷᱚᱱ ᱯᱚᱨᱡᱚᱱᱛᱚ ᱤᱱᱠᱟᱹ ᱵᱷᱟᱵ ᱛᱮᱫᱚ ᱟᱹᱣᱨᱤ ᱧᱟᱢᱚᱜᱼᱟ᱾ ᱟᱨ ᱛᱚᱵᱮ ᱠᱷᱟᱱ ᱡᱟᱦᱟᱸ ᱛᱤᱱᱟᱹᱜ, ᱡᱟᱦᱟᱸ ᱨᱟᱡᱽᱡᱚ ᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚᱠᱚ ᱮᱢᱟ, ᱩᱱᱠᱩ ᱠᱚᱣᱟᱜ ᱧᱟᱢ ᱦᱩᱭ ᱠᱟᱱᱟ, ᱡᱟᱦᱟᱸ ᱫᱚ ᱱᱤᱛᱚᱜ ᱦᱟᱹᱵᱤᱡ ᱛᱮ 365 ᱡᱚᱱ ᱯᱟᱹᱴᱷᱩᱣᱟᱹ ᱯᱚᱨᱤᱠᱠᱷᱟ ᱠᱚ ᱮᱢ ᱮᱫᱟ᱾ ᱛᱚᱵᱮ ᱠᱷᱟᱱ ᱱᱚᱣᱟ ᱡᱚᱝᱜᱚᱞ ᱢᱚᱦᱚᱞ ᱨᱮᱱᱟᱜ ᱡᱟᱦᱟᱸ ᱛᱤᱱᱟᱹᱜ ᱚᱫᱷᱤᱠᱟᱝᱥᱚ ᱡᱟᱭᱜᱟ ᱨᱮᱜᱮ ᱥᱟᱱᱛᱟᱲᱟᱜ ᱡᱟᱦᱟᱸ ᱢᱤᱰᱤᱭᱟᱢ ᱥᱠᱩᱞ ᱠᱚᱨᱮ ᱠᱚ ᱯᱟᱲᱦᱟᱣᱮᱫ ᱠᱚᱣᱟ, ᱩᱱᱠᱩ ᱥᱟᱱᱟᱢ ᱢᱤᱰᱤᱭᱟᱢ ᱨᱮᱱ ᱜᱤᱫᱽᱨᱟᱹ ᱜᱮ ᱚᱱᱟ ᱠᱚ ᱥᱠᱩᱞ ᱨᱮᱜᱮ ᱯᱚᱨᱤᱠᱠᱷᱟ ᱦᱩᱭ ᱨᱮᱱᱟᱜ ᱦᱩᱭᱩᱜᱼᱟ᱾ ᱪᱮᱫᱟᱜ ᱥᱮ ᱡᱟᱦᱟᱸ ᱠᱚ ᱯᱟᱹᱴᱷᱩᱣᱟᱹ ᱠᱚᱠᱚ ᱦᱤᱡᱩᱜᱼᱟ, ᱱᱚᱰᱮ ᱠᱚ ᱞᱟᱹᱭ ᱦᱚᱪᱚᱭᱮᱫᱟ, ᱥᱠᱩᱞ ᱠᱚᱨᱮᱱ ᱴᱤᱪᱟᱨ ᱠᱚᱠᱚ ᱞᱟᱹᱭ ᱦᱚᱪᱚᱭᱮᱫᱟ, ᱥᱩᱫᱷᱩ ᱯᱚᱨᱤᱠᱠᱷᱟ ᱨᱮᱱᱟᱜ ᱡᱟᱦᱟᱸ ᱛᱤᱱᱟᱹᱜ ᱠᱟᱜᱚᱡᱽ ᱯᱚᱛᱨᱚ ᱫᱚᱨᱠᱟᱨᱚᱜᱼᱟ, ᱚᱱᱟ ᱪᱷᱟᱲᱟ ᱮᱴᱟᱜ ᱡᱤᱱᱤᱥ ᱵᱟᱠᱚ ᱮᱞᱟᱜᱼᱟ᱾ ᱪᱮᱫᱟᱜ ᱥᱮ ᱤᱞᱮᱠᱴᱨᱚᱱᱤᱠ ᱡᱤᱱᱤᱥ, ᱡᱟᱦᱟᱸ ᱫᱚ ᱢᱳᱵᱟᱭᱤᱞ, ᱜᱷᱩᱲᱤ ᱥᱮ ᱮᱴᱟᱜ ᱮᱴᱟᱜ ᱮᱢᱟᱱ ᱛᱮᱱᱟᱜ ᱠᱚ ᱠᱳᱱᱳ ᱢᱚᱛᱮ ᱵᱟᱠᱚ ᱮᱞᱟᱣ ᱦᱚᱪᱚᱜᱼᱟ᱾ ᱥᱩᱫᱷᱩ ᱢᱟᱛᱨᱚ ᱠᱚ ᱮᱰᱢᱤᱴ ᱥᱟᱶᱛᱮ ᱯᱟᱴᱟ ᱟᱨ ᱠᱚᱞᱚᱢ ᱜᱮ᱾ ᱫᱟᱜ ᱨᱮᱱᱟᱜ ᱦᱚᱸ ᱱᱚᱰᱮ ᱱᱟᱯᱟᱭ ᱵᱮᱵᱚᱥᱛᱷᱟ ᱠᱚ ᱫᱚᱦᱚ ᱟᱠᱟᱫᱟ᱾ ᱮᱠᱟᱞ ᱛᱮᱜᱮ, ᱦᱮᱸ, ᱥᱤᱫᱩ, ᱟᱢ ᱥᱚᱸᱜᱮ ᱨᱮ ᱛᱟᱦᱮᱱ ᱢᱮ, ᱤᱧ ᱟᱨᱤᱧ ᱦᱤᱡᱩᱜ ᱠᱟᱱᱟ ᱟᱢ ᱴᱷᱮᱱ᱾ ᱮᱱᱠᱷᱟᱱ ᱠᱟᱹᱴᱤᱡ ᱵᱟᱭᱤᱴ ᱵᱚᱱ ᱧᱮᱞᱟ ᱴᱤᱪᱟᱨ ᱠᱚᱣᱟᱜ, ᱡᱮ ᱪᱮᱫ ᱞᱟᱹᱭ, ᱚᱠᱟ ᱞᱮᱠᱟ ᱯᱚᱨᱤᱥᱛᱷᱤᱛᱤ, ᱚᱠᱟ ᱞᱮᱠᱟ ᱠᱩᱨᱩᱢᱩᱴᱩ ᱠᱚ ᱦᱟᱛᱟᱣ ᱮᱫᱟ, ᱥᱚᱸᱜᱮ ᱛᱮ ᱢᱤᱱᱤᱥᱴᱟᱨ ᱡᱳᱥᱱᱟ ᱢᱟᱱᱰᱤᱣᱟᱜ ᱵᱟᱭᱤᱴ ᱦᱚᱸᱵᱚᱱ ᱧᱮᱞᱟ᱾ ᱟᱹᱰᱤ ᱟᱹᱰᱤ ᱥᱟᱨᱦᱟᱣ, ᱵᱷᱟᱜᱮ ᱴᱷᱤᱠ ᱛᱮ ᱯᱚᱨᱤᱠᱠᱷᱟ ᱠᱚ ᱡᱟᱛᱮ ᱮᱢ ᱢᱟᱠᱚ, ᱚᱱᱟᱜᱮ ᱪᱮᱥᱴᱟ ᱦᱩᱭᱩᱜ ᱛᱟᱠᱚᱣᱟ᱾ ᱟᱨ ᱯᱷᱳᱱ ᱟᱨ ᱡᱟᱦᱟᱸ ᱱᱤᱭᱚᱢ ᱠᱟᱹᱱᱩᱱ ᱢᱮᱱᱟᱜᱼᱟ ᱡᱮ ᱮᱰᱢᱤᱴ ᱠᱟᱨᱰ ᱤᱫᱤ, ᱴᱷᱤᱠ ᱥᱚᱢᱚᱭ ᱨᱮ ᱴᱷᱤᱠ ᱚᱠᱛᱚ ᱨᱮ ᱥᱠᱩᱞ ᱨᱮ ᱥᱮᱴᱮᱨ, ᱟᱨ ᱯᱷᱳᱱ ᱵᱟᱨᱚᱱ ᱜᱮᱭᱟ, ᱯᱷᱳᱱ ᱡᱟᱛᱮ ᱟᱞᱚ ᱠᱚ ᱤᱫᱤᱭ ᱢᱟᱠᱚ, ᱚᱱᱟ ᱪᱮᱥᱴᱟ ᱦᱩᱭᱩᱜ ᱛᱟᱠᱚᱣᱟ᱾ ᱟᱨ ᱥᱟᱱᱟᱢ ᱥᱴᱩᱰᱮᱱᱴ ᱴᱷᱮᱱ ᱜᱮ ᱤᱧᱟᱹᱜ ᱯᱚᱠᱠᱷᱚ ᱠᱷᱚᱱ ᱟᱹᱰᱤ ᱟᱹᱰᱤ ᱥᱟᱨᱦᱟᱣ, ᱡᱟᱛᱮ ᱵᱷᱟᱜᱮ ᱴᱷᱤᱠ ᱚᱞᱚᱜ ᱯᱟᱲᱦᱟᱣ ᱠᱟᱛᱮ ᱵᱷᱟᱜᱮ ᱴᱷᱤᱠ ᱡᱟᱛᱮ ᱨᱤᱯᱨᱮᱡᱮᱱᱴ ᱟᱠᱚ ᱟᱵᱚᱣᱟᱜ ᱫᱮᱥ, ᱟᱵᱚᱣᱟᱜ ᱵᱞᱚᱠ᱾ আগামী 10 তারিখ, 10ই ফেব্রুয়ারি আমাদের মাধ্যমিক পরীক্ষার শুরু হচ্ছে এবং মাধ্যমিক পরীক্ষার কেন্দ্র আমাদের এই রানীবাঁধ উচ্চ বিদ্যালয়। তা সেই পরীক্ষা কেন্দ্র হিসেবে যা যা ব্যবস্থা নেওয়ার মোটামুটি আমরা নিয়ে ফেলেছি। তার মধ্যে যেমন খুব গুরুত্বপূর্ণ যেটা হেলথের ব্যাপার, মানে ডক্টর, নার্স বা হেলথ কর্মীরা তারা থাকবেন এখানে, প্রশাসনের দিকেও থাকবে এবং আমাদের অফিসিয়াল যে ব্যবস্থা সেটাও আমাদের থাকবে। আর তার সঙ্গে সঙ্গে আমরা বাচ্চাদেরকে কিছু সতর্ক করে দেওয়ার জন্য যেমন গেটের কাছে আর কি, গেটের মুখেই তারা যাতে কোনোভাবেই মোবাইল বা অন্য কোনো ইলেকট্রনিক্স জিনিস আনতে না পারে, তার একটা ব্যবস্থা নেওয়া হয়েছে। মেয়েদের জন্য ম্যাডামরা থাকবেন দেখার জন্য, আর ছেলেদের জন্য থাকবেন স্যারেরা। এর বাইরেও আমাদের সিটিং অ্যারেঞ্জমেন্টের ইয়েটা চেটানো থাকবে। তাছাড়া বাইরে বা পৃথক পৃথক বোর্ডে দু তিন জায়গায় এই ব্যবস্থা থাকবে, যাতে ছাত্রছাত্রীরা কোনো অসুবিধা না হয়। দিনে আমাদের এখানে তো আসার জন্য পৃথক একটা বাসের ব্যবস্থা আছে ঝিলমিলি থেকে, ঝিলমিলি থেকে বারিকুল হয়ে এখানে আসবে। এছাড়া বাইরে সেদিন কিন্তু আমরা ছাত্রছাত্রীদেরকে আগেই বিভিন্ন স্কুলেই ইনফর্ম করে দিয়েছি কেমনভাবে তারা আসবে। তাদের জন্যে পিচবোর্ড, স্বচ্ছ পিচবোর্ড নিয়ে আসতে পারবে। আর ব্যাগ নিয়ে বা মোবাইল বা ইলেকট্রনিক গ্যাজেট কোনোভাবেই এখানে আমরা বরদাস্ত করবো না। ব্যাগ নিয়ে এলেও আমরা ওই গেটের সামনেই ওদের জন্য ব্যবস্থা আছে। আর আমাদের জন্য, মেয়েদের এবং ছেলেদের জন্য ওখানে ফ্রিস্কিং এর ব্যবস্থা আছে। তারা দেখবেন, শিক্ষক বা শিক্ষিকারা, মেয়েদের জন্য শিক্ষিকারা, ছেলেদের জন্য শিক্ষক, ওনারা দেখবেন, দেখে যাতে কোনো রকম কোনো কাগজপত্র বা মোবাইল বা ইলেকট্রনিক গ্যাজেট নিয়ে ঢুকতে না পারে। ᱢᱟᱫᱽᱫᱷᱚᱢᱤᱠ ᱵᱤᱰᱟᱹᱣ ᱮᱛᱚᱦᱚᱵᱚᱜ ᱠᱟᱱᱟ ᱟᱨ ᱱᱚᱣᱟ ᱢᱩᱪᱟᱹᱫᱚᱜᱼᱟ 22ᱥᱮ ᱯᱷᱮᱵᱽᱨᱩᱣᱟᱨᱤ ᱦᱤᱞᱳᱜ᱾ ᱮᱱᱠᱷᱟᱱ ᱟᱨᱚ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ ᱥᱤᱫᱩ ᱢᱟᱱᱰᱤ, ᱤᱧ ᱥᱟᱞᱟᱜ ᱵᱟᱸᱠᱩᱲᱟ ᱠᱷᱚᱱ ᱡᱚᱯᱲᱟᱣ ᱢᱮᱱᱟᱜ ᱠᱟᱫᱮᱭᱟ᱾ ᱮᱱᱠᱷᱟᱱ ᱥᱤᱫᱩ, ᱵᱟᱸᱠᱩᱲᱟ ᱨᱮᱦᱚᱸ ᱱᱚᱣᱟ ᱢᱟᱫᱽᱫᱷᱚᱢᱤᱠ ᱵᱤᱰᱟᱹᱣ ᱦᱩᱭᱩᱜ ᱠᱟᱱᱟ, ᱚᱱᱟ ᱥᱟᱶᱛᱮ ᱡᱚᱝᱜᱚᱞ ᱢᱚᱦᱚᱞ ᱨᱮᱱᱟᱜ ᱡᱷᱟᱲᱜᱨᱟᱢ, ᱯᱩᱨᱩᱞᱤᱭᱟ ᱠᱚᱨᱮ ᱦᱚᱸ ᱠᱤᱱᱛᱩ ᱵᱤᱰᱟᱹᱣ ᱦᱩᱭᱩᱜ ᱞᱟᱹᱜᱤᱫᱼᱟ᱾ ᱮᱱᱠᱷᱟᱱ ᱡᱚᱝᱜᱚᱞ ᱢᱚᱦᱚᱞ ᱨᱮ ᱡᱟᱦᱟᱸ ᱵᱚᱛᱚᱨ ᱠᱚ ᱧᱮᱞ ᱧᱟᱢᱚᱜ ᱠᱟᱱᱟ ᱱᱤᱛ, ᱥᱤᱫᱩ, ᱦᱟᱹᱛᱤ ᱨᱮᱱᱟᱜ ᱵᱚᱛᱚᱨ ᱢᱤᱫᱴᱟᱝ ᱧᱮᱞ ᱧᱟᱢᱚᱜ ᱠᱟᱱᱟ ᱟᱨ ᱢᱤᱫᱴᱟᱝ ᱡᱚᱝᱜᱚᱞ ᱢᱚᱦᱚᱞ ᱴᱚᱴᱷᱟ ᱠᱚᱨᱮ ᱛᱟᱹᱨᱩᱵ ᱨᱮᱱᱟᱜ ᱢᱤᱫᱴᱟᱝ ᱵᱚᱛᱚᱨ ᱧᱮᱞ ᱧᱟᱢᱚᱜ ᱠᱟᱱᱟ᱾ ᱚᱱᱟ ᱤᱫᱤ ᱠᱟᱛᱮ ᱵᱚᱱᱚ ᱫᱚᱯᱛᱚᱨ ᱯᱟᱦᱴᱟ ᱠᱷᱚᱱ ᱥᱮ ᱯᱩᱞᱤᱥ ᱯᱨᱚᱥᱟᱥᱚᱱ ᱯᱟᱦᱴᱟ ᱠᱷᱚᱱ ᱥᱮ ᱨᱟᱡᱽᱡᱚ ᱥᱚᱨᱠᱟᱨ ᱯᱟᱦᱴᱟ ᱠᱷᱚᱱ ᱚᱠᱟ ᱞᱮᱠᱟ ᱯᱟᱹᱲᱤ ᱠᱚ ᱞᱟᱦᱟ ᱟᱠᱟᱫᱟ? ᱡᱟᱦᱟᱸ ᱡᱚᱝᱜᱚᱞ ᱢᱚᱦᱚᱞ ᱮᱞᱟᱠᱟ ᱠᱚᱨᱮ ᱡᱟᱦᱟᱸ ᱫᱚ ᱦᱟᱹᱛᱤ ᱥᱮ ᱛᱟᱹᱨᱩᱵ ᱨᱮᱱᱟᱜ ᱡᱟᱦᱟᱸ ᱟᱛᱚᱝᱠᱚ ᱢᱤᱫᱴᱤᱡ ᱞᱟᱦᱟᱛᱮ ᱠᱤᱪᱷᱩ ᱫᱤᱱ ᱢᱟᱲᱟᱝ ᱦᱩᱭ ᱟᱸᱡᱚᱢ ᱠᱟᱱ ᱛᱟᱦᱮᱸᱫ, ᱛᱚᱵᱮ ᱠᱷᱟᱱ ᱚᱸᱰᱮᱱ ᱠᱚ ᱵᱚᱱᱚ ᱫᱚᱯᱛᱚᱨ ᱱᱚᱣᱟ ᱡᱚᱝᱜᱚᱞ ᱢᱚᱦᱚᱞ ᱨᱮᱱ ᱥᱮ ᱯᱩᱞᱤᱥ ᱯᱨᱚᱥᱟᱥᱚᱱ ᱠᱚ ᱟᱹᱰᱤ ᱛᱚᱨᱵᱚᱨ ᱠᱚ ᱦᱟᱛᱟᱣ ᱠᱟᱫᱟ᱾ ᱪᱮᱫᱟᱜ ᱥᱮ ᱡᱟᱦᱟᱸ ᱫᱚ ᱡᱚᱝᱜᱚᱞ ᱢᱚᱦᱚᱞ ᱮᱞᱟᱠᱟ ᱠᱚᱨᱮ ᱡᱟᱦᱟᱸ ᱠᱚᱨᱮ ᱜᱮ ᱯᱚᱨᱤᱠᱠᱷᱟ ᱥᱮᱱᱴᱟᱨ ᱯᱟᱲᱟᱣ ᱠᱟᱱᱟ, ᱛᱚᱵᱮ ᱠᱷᱟᱱ ᱩᱱᱠᱩ ᱡᱟᱦᱟᱸᱭ ᱠᱚ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱞᱟᱹᱜᱤᱫ ᱜᱟᱹᱰᱤ ᱠᱚ ᱵᱮᱵᱚᱥᱛᱷᱟ ᱟᱠᱟᱫᱟ᱾ ᱡᱟᱦᱟᱸ ᱫᱚ ᱩᱱᱠᱩ ᱞᱟᱹᱜᱤᱫ ᱚᱲᱟᱜ ᱚᱲᱟᱜ ᱜᱟᱹᱰᱤ, ᱡᱟᱦᱟᱸ ᱫᱚ ᱟᱹᱛᱩ ᱟᱹᱛᱩ ᱜᱟᱹᱰᱤ ᱟᱹᱪᱩᱨ ᱪᱟᱞᱟᱜᱼᱟ, ᱥᱮᱱᱴᱟᱨ ᱦᱟᱹᱵᱤᱡ ᱦᱤᱡᱩᱜᱼᱟ ᱢᱮᱱᱛᱮ᱾ ᱛᱚᱵᱮ ᱠᱷᱟᱱ ᱯᱩᱞᱤᱥ ᱯᱨᱚᱥᱟᱥᱚᱱ ᱫᱚ ᱡᱟᱦᱟᱸ ᱠᱚᱨᱮ ᱵᱤᱨ ᱠᱚᱨᱮ ᱥᱮ ᱨᱟᱥᱛᱟ ᱠᱚᱨᱮ ᱯᱩᱞᱤᱥ ᱯᱨᱚᱥᱟᱥᱚᱱ ᱛᱟᱦᱮᱸ ᱨᱮᱱᱟᱜ ᱵᱮᱵᱚᱥᱛᱷᱟ ᱠᱚ ᱦᱟᱛᱟᱣ ᱠᱮᱫᱟ, ᱥᱮ ᱥᱤᱵᱤᱠ ᱟᱹᱰᱤ ᱩᱛᱟᱹᱨ ᱜᱟᱱ ᱜᱮ ᱤᱱᱠᱟᱹ ᱠᱚ ᱫᱚᱦᱚ ᱟᱠᱟᱫ ᱠᱚᱣᱟ, ᱡᱟᱛᱮ ᱠᱳᱱᱳ ᱜᱤᱫᱽᱨᱟᱹᱣᱟᱜ ᱠᱳᱱᱳ ᱜᱤᱫᱽᱨᱟᱹ ᱥᱮ ᱯᱟᱹᱴᱷᱩᱣᱟᱹ ᱠᱚᱣᱟᱜ ᱠᱳᱱᱳ ᱚᱥᱩᱵᱤᱫᱷᱟ ᱟᱞᱚ ᱦᱩᱭᱩᱜ ᱢᱟ᱾ ᱡᱩᱫᱤ ᱜᱮ ᱚᱥᱩᱵᱤᱫᱷᱟ ᱦᱩᱭᱩᱜᱼᱟ, ᱛᱚᱵᱮ ᱠᱷᱟᱱ ᱡᱟᱦᱟᱸ ᱮᱞᱟᱠᱟ ᱨᱮᱱ ᱥᱤᱵᱤᱠ ᱦᱮᱱᱟᱜ ᱠᱚᱣᱟ, ᱩᱱᱠᱩ ᱛᱚᱛᱜᱷᱟᱲ ᱛᱮ ᱯᱷᱳᱱ ᱠᱟᱛᱮ ᱡᱟᱱᱟᱣ ᱟᱠᱚ ᱦᱩᱭᱩᱜᱼᱟ᱾ ᱥᱟᱶᱛᱮ ᱯᱩᱞᱤᱥ ᱯᱨᱚᱥᱟᱥᱚᱱ, ᱩᱱᱠᱩ ᱛᱚᱲᱤᱜᱷᱚᱲᱤ ᱠᱚ ᱡᱟᱱᱟᱣ ᱟᱠᱚᱣᱟ᱾ ᱛᱚᱵᱮ ᱠᱷᱟᱱ ᱡᱟᱦᱟᱸ ᱧᱮᱞᱚᱜ ᱠᱟᱱᱟ, ᱡᱚᱝᱜᱚᱞ ᱢᱚᱦᱚᱞ ᱮᱞᱟᱠᱟ ᱠᱚᱨᱮ ᱥᱮ ᱡᱟᱦᱟᱸ ᱛᱤᱱᱟᱹᱜ ᱯᱚᱪᱷᱤᱢ ᱵᱟᱝᱞᱟ ᱮᱞᱟᱠᱟ ᱠᱚᱨᱮ ᱜᱮ ᱡᱟᱦᱟᱸ ᱛᱤᱱᱟᱹᱜ ᱜᱮ ᱡᱚᱝᱜᱚᱞ ᱢᱚᱦᱚᱞ ᱯᱟᱹᱴᱷᱩᱣᱟᱹ ᱟᱞᱚ ᱚᱥᱩᱵᱤᱫᱷᱟ ᱦᱩᱭᱩᱜ ᱞᱟᱹᱜᱤᱫ, ᱚᱱᱟ ᱞᱟᱹᱜᱤᱫ ᱯᱩᱞᱤᱥ ᱯᱨᱚᱥᱟᱥᱚᱱ ᱠᱚ ᱟᱹᱰᱤ ᱛᱳᱲ ᱡᱳᱲ ᱨᱮ ᱦᱮᱱᱟᱜ ᱠᱚᱣᱟ᱾ ᱪᱮᱫᱟᱜ ᱥᱮ ᱡᱟᱦᱟᱸ ᱧᱮᱞ ᱦᱤᱡᱩᱜ ᱠᱟᱱᱟ ᱱᱤᱛᱚᱜ ᱦᱟᱹᱵᱤᱡ ᱛᱮ, ᱯᱨᱚᱛᱤ ᱵᱚᱪᱷᱚᱨ ᱜᱮ ᱱᱤᱝᱠᱟᱹ ᱜᱮ ᱯᱟᱹᱴᱷᱩᱣᱟᱹ ᱠᱚᱣᱟᱜ ᱡᱟᱦᱟᱸ ᱫᱚ ᱥᱚᱢᱚᱥᱥᱟ ᱯᱟᱲᱟᱣ ᱦᱤᱡᱩᱜ ᱠᱟᱱᱟ᱾ ᱚᱠᱟᱨᱮ ᱨᱳᱞ ᱱᱟᱢᱵᱟᱨ ᱴᱷᱤᱠ ᱢᱚᱛᱚ ᱵᱟᱠᱚ ᱧᱟᱢ ᱮᱫᱟ, ᱥᱮᱱᱴᱟᱨ ᱦᱚᱸ ᱴᱷᱤᱠ ᱢᱚᱛᱚ ᱵᱟᱠᱚ, ᱚᱱᱟ ᱠᱷᱟᱹᱛᱤᱨ ᱛᱮᱜᱮ ᱱᱤᱭᱟᱹ ᱵᱟᱨ ᱫᱚ ᱞᱟᱦᱟ ᱠᱷᱚᱱᱟᱜ ᱜᱮ ᱡᱟᱦᱟᱸ ᱠᱚ ᱥᱠᱩᱞ ᱨᱮ ᱯᱟᱹᱴᱷᱩᱣᱟᱹ ᱠᱚᱠᱚ ᱯᱚᱨᱤᱠᱠᱷᱟ ᱠᱚ ᱮᱢᱟ, ᱚᱱᱟ ᱠᱚ ᱥᱠᱩᱞ ᱠᱚᱨᱮ ᱫᱚ ᱞᱟᱦᱟ ᱠᱷᱚᱱᱟᱜ ᱜᱮ ᱤᱱᱯᱷᱚᱨᱢᱮᱥᱚᱱ ᱠᱚ ᱮᱢ ᱠᱟᱜ ᱠᱚᱣᱟ ᱚᱸᱰᱮᱱ ᱠᱚ ᱢᱟᱪᱮᱫ ᱠᱚ᱾ ᱪᱮᱫᱟᱜ ᱥᱮ ᱱᱤᱭᱟᱹ ᱵᱟᱨ ᱫᱚ, ᱪᱮᱫᱟᱜ ᱥᱮ ᱢᱤᱫᱴᱤᱡ ᱦᱟᱹᱛᱤ ᱨᱮᱱᱟᱜ ᱟᱛᱚᱝᱠᱚ ᱛᱟᱦᱮᱸ ᱠᱟᱱᱟ ᱫᱚᱢᱮ ᱜᱮ, ᱥᱟᱶᱛᱮ ᱛᱟᱹᱨᱩᱵ ᱨᱮᱱᱟᱜ ᱦᱚᱸ ᱟᱹᱰᱤ ᱜᱮ ᱨᱮᱱᱟᱜ ᱵᱚᱛᱚᱨ ᱛᱟᱦᱮᱸ ᱠᱟᱱᱟ᱾ ᱚᱱᱟ ᱠᱷᱟᱹᱛᱤᱨ ᱛᱮᱜᱮ ᱱᱤᱭᱟᱹ ᱵᱟᱨ ᱫᱚ ᱯᱨᱚᱛᱤᱴᱤ ᱡᱟᱭᱜᱟ ᱡᱚᱝᱜᱚᱞ ᱢᱚᱦᱚᱞ ᱮᱞᱟᱠᱟ ᱵᱟᱫ ᱨᱮᱦᱚᱸ ᱥᱮ ᱮᱴᱟᱜ ᱮᱴᱟᱜ ᱡᱟᱭᱜᱟ ᱨᱮᱦᱚᱸ, ᱯᱨᱚᱛᱤᱴᱤ ᱡᱟᱭᱜᱟ ᱨᱮᱜᱮ ᱜᱟᱹᱰᱤ ᱨᱮᱱᱟᱜ ᱵᱮᱵᱚᱥᱛᱷᱟ ᱠᱚ ᱮᱢ ᱠᱟᱜ ᱠᱚᱣᱟ ᱢᱮᱱᱛᱮ᱾ ᱠᱟᱹᱱᱩ᱾ ᱮᱱᱠᱷᱟᱱ ᱥᱤᱫᱩ, ᱡᱟᱦᱟᱸ ᱞᱮᱠᱟ ᱧᱮᱞᱚᱜ ᱠᱟᱱᱟ, ᱚᱸᱰᱮ ᱢᱟ ᱡᱚᱝᱜᱚᱞ ᱢᱚᱦᱚᱞ ᱥᱚᱝᱞᱚᱜᱽᱱᱚ ᱡᱟᱦᱟᱸ ᱮᱞᱟᱠᱟ ᱠᱚ ᱢᱮᱱᱟᱜ ᱠᱟᱫᱟ, ᱮᱠᱫᱚᱢ ᱵᱤᱨ ᱛᱮ ᱯᱮᱨᱮᱡ, ᱟᱨ ᱡᱟᱦᱟᱸᱭ ᱟᱹᱫᱤᱵᱟᱹᱥᱤ ᱦᱚᱲ ᱡᱟᱹᱥᱛᱤ ᱠᱟᱭᱛᱮ ᱢᱮᱱᱟᱜ ᱠᱚᱣᱟ, ᱠᱤᱱᱛᱩ ᱟᱹᱰᱤᱜᱟᱱ ᱦᱚᱲ ᱜᱮ ᱢᱮᱱᱟᱜ ᱟᱠᱟᱫ ᱠᱚᱣᱟ ᱟᱹᱫᱤᱵᱟᱹᱥᱤ ᱦᱚᱲ ᱠᱚ ᱵᱤᱨ ᱞᱟᱜᱩᱣᱟ ᱚᱸᱰᱮ ᱟᱹᱛᱩ ᱢᱮᱱᱟᱜ ᱛᱟᱠᱚᱣᱟ, ᱵᱤᱨ ᱥᱩᱨ ᱠᱚᱨᱮ ᱜᱮ ᱟᱹᱛᱩ ᱢᱮᱱᱟᱜ ᱛᱟᱠᱚᱣᱟ, ᱡᱟᱦᱟᱸ ᱫᱚ ᱥᱠᱩᱞ ᱨᱮ ᱪᱟᱞᱟᱣ ᱞᱟᱹᱜᱤᱫ ᱟᱹᱰᱤ ᱚᱠᱛᱚ ᱦᱚᱸ ᱞᱟᱜᱟᱜᱼᱟ, ᱟᱨ ᱵᱤᱨ ᱠᱚ ᱯᱟᱨᱚᱢ ᱠᱟᱛᱮ, ᱚᱱᱟ ᱰᱟᱦᱟᱨ ᱠᱚ ᱢᱮᱱᱟᱜᱼᱟ, ᱵᱤᱨ ᱠᱚ ᱯᱟᱨᱚᱢ ᱠᱟᱛᱮ ᱪᱟᱞᱟᱣ ᱦᱩᱭᱩᱜ ᱛᱟᱠᱚᱣᱟ᱾ ᱮᱱᱠᱷᱟᱱ ᱩᱱᱠᱩ ᱞᱟᱹᱜᱤᱫ ᱡᱟᱹᱥᱛᱤ ᱠᱟᱭᱛᱮ ᱚᱸᱰᱮ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱚᱠᱟ ᱞᱮᱠᱟᱱ ᱵᱚᱱᱫᱮᱡᱽ ᱠᱚ ᱦᱟᱛᱟᱣ ᱟᱠᱟᱫᱟ? ᱩᱱᱠᱩ ᱴᱷᱤᱠ ᱚᱠᱛᱚ ᱨᱮ ᱥᱠᱩᱞ ᱠᱚ ᱪᱟᱞᱟᱣ ᱫᱟᱲᱮᱭᱟᱜᱼᱟ ᱥᱮ ᱵᱟᱝ, ᱚᱱᱠᱟ ᱡᱟᱦᱟᱱᱟᱜ ᱵᱮᱵᱚᱥᱛᱷᱟ ᱠᱚ ᱦᱟᱛᱟᱣ ᱮᱫᱟ, ᱯᱟᱹᱣᱲᱤ ᱠᱚ ᱞᱟᱦᱟ ᱟᱠᱟᱫᱟ ᱯᱨᱚᱥᱟᱥᱚᱱ ᱯᱟᱦᱴᱟ ᱠᱷᱚᱱ? ᱯᱨᱚᱥᱟᱥᱚᱱ ᱯᱟᱦᱴᱟ ᱠᱷᱚᱱᱟᱜ ᱟᱹᱰᱤ ᱯᱟᱹᱣᱲᱤ ᱠᱚ ᱞᱟᱦᱟ ᱟᱠᱟᱫᱟ᱾ ᱪᱮᱫᱟᱜ ᱥᱮ ᱡᱟᱦᱟᱸ ᱛᱤᱱᱟᱹᱜ ᱯᱟᱹᱴᱷᱩᱣᱟᱹ ᱡᱚᱝᱜᱚᱞ ᱢᱚᱦᱚᱞ ᱮᱞᱟᱠᱟ ᱨᱮ, ᱡᱟᱦᱟᱸ ᱫᱚ ᱵᱤᱨ ᱵᱷᱤᱛᱤᱨ ᱨᱮ, ᱡᱟᱦᱟᱸ ᱨᱮᱫᱚ ᱜᱟᱹᱰᱤ ᱨᱮᱱᱟᱜ ᱠᱷᱩᱵ ᱠᱚᱢ ᱡᱳᱜᱟᱡᱳᱜᱽ ᱢᱮᱱᱟᱜᱼᱟ, ᱥᱮ ᱜᱟᱹᱰᱤ ᱠᱚᱦᱚᱸ ᱚᱱᱛᱮ ᱠᱷᱩᱵ ᱵᱟᱝ ᱪᱟᱞᱟᱜᱼᱟ, ᱩᱱᱠᱩ ᱠᱚ ᱯᱟᱹᱴᱷᱩᱣᱟᱹ ᱠᱚ ᱡᱟᱦᱟᱸ ᱛᱤᱱᱟᱹᱜ ᱱᱤᱭᱟᱹ ᱵᱟᱨ ᱵᱤᱱᱤᱰ ᱠᱚᱠᱚ ᱮᱢ ᱮᱫᱟ, ᱧᱮᱞᱚᱜ ᱠᱟᱱᱟ ᱠᱚ, ᱩᱱᱠᱩ ᱠᱚ ᱯᱟᱹᱴᱷᱩᱣᱟᱹ ᱫᱚ ᱞᱟᱦᱟ ᱨᱮᱜᱮ ᱠᱚ ᱥᱚᱛᱚᱨᱠᱚ ᱟᱠᱟᱫ ᱠᱚᱣᱟ ᱡᱟᱛᱮ ᱟᱯᱮ ᱱᱚᱣᱟ ᱡᱟᱭᱜᱟ ᱨᱮ ᱦᱤᱡᱩᱜ ᱯᱮ, ᱱᱚᱰᱮ ᱠᱷᱚᱱᱟᱜ ᱟᱯᱮ ᱜᱟᱹᱰᱤ ᱯᱮ ᱧᱟᱢᱟ, ᱱᱤᱝᱠᱟᱹᱛᱮ ᱜᱟᱹᱰᱤ ᱟᱹᱪᱩᱨ ᱦᱤᱡᱩᱜᱼᱟ᱾ ᱡᱚᱛᱷᱟᱛ ᱴᱟᱭᱤᱢ ᱨᱮ ᱱᱩᱱᱟᱹᱜ ᱞᱟᱦᱟᱨᱮ ᱦᱮᱡ ᱞᱮᱱᱠᱷᱟᱱ ᱫᱚ ᱟᱨᱚ ᱵᱷᱟᱜᱮᱜᱼᱟ᱾ ᱪᱮᱫᱟᱜ ᱥᱮ ᱜᱟᱹᱰᱤ ᱨᱮᱱᱟᱜ ᱵᱮᱯᱟᱨ ᱠᱟᱱᱟ, ᱜᱚᱴᱟ ᱟᱹᱪᱩᱨ ᱟᱹᱪᱩᱨ ᱛᱮ ᱪᱟᱞᱟᱜᱼᱟ᱾ ᱪᱮᱫᱟᱜ ᱥᱮ ᱜᱚᱴᱟ ᱡᱚᱝᱜᱚᱞ ᱢᱚᱦᱚᱞ ᱨᱮᱱ ᱦᱚᱲ, ᱜᱚᱴᱟ ᱡᱚᱝᱜᱚᱞ ᱢᱚᱦᱚᱞ ᱨᱮᱱ ᱦᱚᱲ ᱚᱱᱟ ᱡᱟᱦᱟᱸ ᱜᱟᱹᱰᱤ ᱠᱚ ᱦᱤᱡᱩᱜ ᱠᱟᱱᱟ, ᱟᱹᱪᱩᱨ ᱟᱹᱪᱩᱨ ᱛᱮᱜᱮ ᱠᱚ ᱤᱫᱤ ᱠᱚᱣᱟ᱾ ᱪᱮᱫᱟᱜ ᱥᱮ ᱥᱟᱱᱟᱢ ᱯᱟᱹᱴᱷᱩᱣᱟᱹ ᱠᱚᱦᱚᱸ, ᱥᱟᱱᱟᱢ ᱯᱟᱹᱴᱷᱩᱣᱟᱹ ᱠᱚ ᱞᱟᱦᱟ ᱨᱮᱜᱮ ᱠᱚ ᱤᱱᱯᱷᱚᱨᱢᱮᱥᱚᱱ ᱠᱟᱜ ᱠᱚᱣᱟ, ᱥᱮ ᱜᱟᱨᱡᱮᱱ ᱠᱚᱦᱚᱸ ᱠᱚ ᱡᱟᱱᱟᱣ ᱟᱠᱟᱫ ᱠᱚᱣᱟ ᱢᱮᱱᱛᱮ ᱱᱩᱠᱩ ᱯᱟᱹᱴᱷᱩᱣᱟᱹ ᱡᱟᱦᱟᱸ ᱛᱤᱱᱟᱹᱜ ᱢᱮᱱᱟᱜ ᱠᱚᱣᱟ ᱥᱮ ᱡᱚᱝᱜᱚᱞ ᱢᱚᱦᱚᱞ ᱮᱞᱟᱠᱟ ᱠᱚᱨᱮᱱ, ᱠᱟᱨᱚᱱ ᱱᱚᱣᱟ ᱡᱟᱭᱜᱟ ᱨᱮ ᱜᱟᱹᱰᱤ ᱛᱤᱸᱜᱩᱱᱟ ᱢᱮᱱᱛᱮ ᱢᱤᱫᱴᱤᱡ ᱢᱤᱫᱴᱤᱡ ᱡᱟᱦᱟᱸ ᱠᱚᱨᱮ ᱛᱤᱸᱜᱩ ᱨᱮᱱᱟᱜ ᱠᱚ ᱦᱟᱛᱟᱣ ᱠᱟᱫᱟ, 10 ᱢᱤᱱᱤᱴ ᱠᱟᱛᱮ ᱜᱟᱹᱰᱤ ᱨᱮᱱᱟᱜ ᱤᱱᱠᱟᱹ ᱛᱤᱸᱜᱩ ᱨᱮᱱᱟᱜ ᱠᱚ ᱫᱚᱦᱚ ᱠᱟᱫᱟ, ᱱᱚᱰᱮ 10 ᱢᱤᱱᱤᱴ, ᱦᱟᱸᱰᱮ 10 ᱢᱤᱱᱤᱴ᱾ ᱟᱨ ᱯᱨᱚᱛᱤᱴᱤ ᱜᱮ ᱴᱷᱤᱠ ᱥᱮᱱᱴᱟᱨ ᱨᱮ ᱡᱚᱠᱷᱚᱱ ᱯᱚᱨᱤᱠᱠᱷᱟ ᱞᱟᱦᱟ, ᱡᱟᱦᱟᱸ ᱫᱚ ᱟᱫᱷ ᱜᱷᱚᱱᱴᱟ ᱞᱟᱦᱟᱨᱮ ᱚᱸᱰᱮ ᱠᱚ, ᱢᱟᱱᱮ, ᱥᱮᱴᱮᱨ ᱠᱚᱣᱟ ᱢᱮᱱᱛᱮ ᱵᱟᱲᱟᱭ ᱧᱟᱢᱚᱜ ᱠᱟᱱᱟ᱾ ᱠᱟᱹᱱᱩ᱾ ᱮᱱᱠᱷᱟᱱ ᱟᱨᱚ ᱡᱟᱦᱟᱸ ᱵᱟᱲᱟᱭ ᱧᱟᱢ ᱞᱮᱱᱟ, ᱦᱚᱞᱟ ᱢᱟᱦᱫᱮᱨ ᱜᱮ ᱡᱟᱦᱟᱸᱭ ᱚᱱᱟ ᱵᱳᱨᱰ ᱨᱮᱱ ᱡᱟᱦᱟᱸᱭ ᱪᱮᱭᱟᱨᱢᱮᱱ ᱢᱮᱱᱟᱜ ᱠᱟᱫᱮᱭᱟ, ᱩᱱᱤ ᱞᱟᱹᱭ ᱞᱮᱫᱟ ᱡᱮ ᱥᱟᱱᱟᱢ ᱡᱟᱭᱜᱟ ᱨᱮ CCTV camera ᱨᱮᱱᱟᱜ ᱢᱤᱫᱴᱟᱝ ᱵᱚᱱᱫᱮᱡᱽ ᱠᱚ ᱦᱟᱛᱟᱣ ᱠᱟᱫᱟ᱾ ᱮᱱᱠᱷᱟᱱ ᱵᱟᱸᱠᱩᱲᱟ ᱨᱮᱱᱟᱜ ᱥᱠᱩᱞ ᱠᱚᱨᱮ ᱚᱱᱠᱟ ᱡᱟᱦᱟᱱᱟᱜ ᱪᱤᱛᱟᱹᱨ ᱠᱚ ᱧᱮᱞ ᱧᱟᱢᱚᱜ ᱠᱟᱱᱟ? ᱦᱮᱸ, CCTV ᱫᱚ ᱦᱟᱛᱟᱣ ᱠᱟᱫᱟ ᱠᱚ, ᱡᱟᱦᱟᱸ ᱫᱚ ᱯᱚᱨᱤᱠᱠᱷᱟ ᱵᱷᱤᱛᱤᱨ ᱨᱮᱫᱚ ᱵᱟᱝ, ᱯᱚᱨᱤᱠᱠᱷᱟ ᱵᱟᱭᱨᱮ ᱨᱮ, ᱡᱟᱦᱟᱸ ᱫᱚ ᱯᱚᱨᱤᱠᱠᱷᱟ ᱜᱤᱫᱽᱨᱟᱹ ᱠᱚᱣᱟᱜ ᱦᱚᱞ ᱵᱟᱭᱨᱮ ᱨᱮ, ᱦᱚᱞ ᱵᱟᱭᱨᱮ ᱨᱮ᱾ ᱦᱮᱸ᱾ ᱦᱚᱞ ᱵᱟᱭᱨᱮ ᱨᱮ, ᱢᱟᱱᱮ ᱵᱟᱭᱨᱮ ᱥᱮᱫ ᱛᱮ ᱯᱨᱚᱛᱤᱴᱤ ᱡᱟᱭᱜᱟ ᱨᱮᱜᱮ CC camera ᱠᱚ ᱵᱟᱹᱭᱥᱟᱹᱣ ᱠᱟᱫᱟ, ᱡᱟᱛᱮ ᱮᱴᱟᱜ ᱦᱚᱲᱟᱜ ᱥᱮ ᱰᱤᱥᱴᱟᱵ ᱡᱟᱛᱮ ᱟᱞᱚ ᱦᱤᱡᱩᱜ ᱢᱟ, ᱥᱮ ᱮᱴᱟᱜ ᱜᱤᱫᱽᱨᱟᱹ ᱠᱚᱣᱟᱜ ᱡᱟᱦᱟᱸ ᱫᱚ ᱜᱤᱫᱽᱨᱟᱹ ᱠᱚᱣᱟᱜ ᱡᱟᱦᱟᱸ ᱧᱮᱞ ᱦᱤᱡᱩᱜ ᱠᱟᱱ ᱛᱟᱦᱮᱸᱫ, ᱡᱟᱦᱟᱸ ᱫᱚ ᱠᱚᱥᱪᱟᱱ ᱠᱚ ᱡᱟᱦᱟᱸ ᱫᱚ ᱩᱰᱩᱠᱚᱜ ᱨᱮᱱᱟᱜ ᱵᱮᱯᱟᱨ ᱛᱟᱦᱮᱸ ᱠᱟᱱ ᱛᱟᱦᱮᱸᱫ, ᱚᱱᱟ ᱠᱚ ᱡᱤᱱᱤᱥ ᱡᱟᱛᱮ ᱟᱞᱚ ᱦᱩᱭᱩᱜ ᱢᱟ, ᱯᱨᱚᱛᱤᱴᱤ ᱫᱷᱟᱨᱮ ᱫᱷᱟᱨᱮ ᱛᱮ ᱥᱠᱩᱞ ᱵᱟᱣᱩᱱᱰᱟᱨ ᱫᱷᱟᱨᱮ ᱫᱷᱟᱨᱮ ᱛᱮᱜᱮ CCTV ᱨᱮᱱᱟᱜ ᱤᱱᱠᱟᱹ ᱵᱮᱵᱚᱥᱛᱷᱟ ᱠᱚ, ᱪᱮᱫᱟᱜ ᱥᱮ ᱜᱮᱴ ᱨᱮᱦᱚᱸ ᱦᱮᱱᱟᱜᱼᱟ, ᱥᱮ ᱵᱟᱭᱨᱮ ᱥᱮᱫ ᱡᱟᱦᱟᱸ ᱛᱤᱱᱟᱹᱜ ᱥᱠᱩᱞ ᱵᱟᱭᱨᱮ ᱡᱟᱦᱟᱸ ᱫᱚ ᱠᱩᱰᱟᱹᱢ ᱥᱮᱫ, ᱚᱱᱛᱮ ᱦᱚᱸ ᱥᱮ ᱥᱟᱢᱟᱝ ᱥᱮᱫ ᱦᱚᱸ ᱚᱠᱟ ᱞᱮᱠᱟ ᱚᱠᱚᱭ ᱦᱤᱡᱩᱜ ᱠᱟᱱᱟᱭ, ᱛᱤᱨᱮ ᱦᱤᱡᱩᱜ ᱠᱟᱱᱟ, ᱚᱱᱟ ᱠᱚ ᱥᱟᱱᱟᱢ ᱨᱮᱱᱟᱜ CCTV ᱨᱮᱱᱟᱜ ᱱᱤᱝᱠᱟᱹ ᱵᱮᱵᱚᱥᱛᱷᱟ ᱦᱟᱛᱟᱣ ᱠᱟᱫᱟ ᱠᱚ ᱢᱮᱱᱛᱮ᱾ ᱠᱟᱹᱱᱩ᱾ ᱟᱹᱰᱤ ᱟᱭᱢᱟ ᱥᱟᱨᱦᱟᱣ ᱥᱤᱫᱩ ᱤᱧ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱵᱚᱱ ᱧᱮᱞ ᱠᱮᱫᱟ ᱡᱮ 10 ᱪᱟᱱᱟᱪ ᱨᱮᱭᱟᱜ ᱡᱟᱦᱟᱸ ᱵᱤᱰᱟᱹᱣ, ᱚᱱᱟ ᱠᱤᱱᱛᱩ ᱫᱟᱨᱟᱭ ᱠᱟᱱ 10ᱮᱭ ᱯᱷᱮᱵᱽᱨᱩᱣᱟᱨᱤ, ᱢᱮᱱᱫᱚ ᱜᱟᱯᱟ ᱠᱷᱚᱱ ᱜᱮ ᱮᱛᱚᱦᱚᱵ ᱟᱠᱟᱱᱟ ᱟᱨ ᱚᱱᱟ ᱞᱟᱹᱜᱤᱫ ᱠᱤᱱᱛᱩ ᱠᱚᱰᱨᱟ ᱵᱚᱱᱫᱮᱡᱽ ᱠᱚ ᱦᱟᱛᱟᱣ ᱟᱠᱟᱫᱟ ᱯᱨᱚᱥᱟᱥᱚᱱ ᱯᱟᱦᱴᱟ ᱠᱷᱚᱱ ᱦᱚᱸ᱾ ᱵᱤᱥᱮᱥ ᱠᱟᱛᱮ ᱡᱟᱹᱥᱛᱤ ᱠᱟᱭᱛᱮ ᱥᱤᱫᱩ ᱢᱟᱱᱰᱤ ᱥᱟᱞᱟᱜ ᱡᱟᱦᱟᱸ ᱨᱚᱯᱚᱲ ᱦᱩᱭᱮᱱᱟ, ᱚᱱᱟᱨᱮ ᱵᱟᱲᱟᱭ ᱧᱟᱢᱮᱱᱟ ᱡᱮ ᱚᱸᱰᱮ ᱡᱟᱦᱟᱸ ᱡᱚᱝᱜᱚᱞ ᱢᱚᱦᱚᱞ ᱴᱚᱴᱷᱟ ᱢᱮᱱᱟᱜ ᱟᱠᱟᱫᱟ, ᱚᱸᱰᱮ ᱠᱤᱱᱛᱩ ᱟᱹᱰᱤᱜᱟᱱ ᱵᱤᱨ ᱜᱟᱡᱟᱲ ᱢᱮᱱᱟᱜ ᱟᱠᱟᱫᱟ, ᱡᱟᱦᱟᱸ ᱨᱮ ᱟᱛᱳ ᱠᱚᱦᱚᱸ ᱢᱮᱱᱟᱜ ᱟᱠᱟᱫᱟ᱾ ᱚᱱᱟ ᱟᱛᱳ ᱨᱮ ᱟᱹᱰᱤᱜᱟᱱ ᱚᱱᱠᱟ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱢᱮᱱᱟᱜ ᱟᱠᱟᱫ ᱠᱚᱣᱟ, ᱡᱟᱦᱟᱸᱭ ᱠᱤᱱᱛᱩ ᱚᱱᱟ ᱥᱠᱩᱞ ᱠᱚ ᱪᱟᱞᱟᱜᱼᱟ ᱟᱨ ᱦᱟᱹᱛᱤ ᱨᱮᱱᱟᱜ ᱛᱟᱹᱨᱩᱵ ᱵᱚᱛᱚᱨ ᱢᱮᱱᱟᱜ ᱟᱠᱟᱫᱟ, ᱦᱟᱹᱛᱤ ᱨᱮᱱᱟᱜ ᱵᱚᱛᱚᱨ ᱢᱮᱱᱟᱜ ᱟᱠᱟᱫᱟ᱾ ᱱᱚᱣᱟ ᱵᱚᱛᱚᱨ ᱛᱟᱞᱟ ᱨᱮᱜᱮ ᱠᱤᱱᱛᱩ ᱱᱩᱠᱩ ᱵᱤᱰᱟᱹᱣ ᱮᱢ ᱠᱚ ᱪᱟᱞᱟᱜ ᱞᱟᱹᱜᱤᱫ ᱟᱨ ᱱᱚᱣᱟ ᱞᱟᱹᱜᱤᱫ ᱠᱤᱱᱛᱩ ᱯᱨᱚᱥᱟᱥᱚᱱ ᱯᱟᱦᱴᱟ ᱠᱷᱚᱱ ᱦᱚᱸ ᱯᱟᱹᱲᱤ ᱠᱚ ᱞᱟᱦᱟ ᱟᱠᱟᱫᱟ, ᱜᱟᱹᱰᱤ ᱨᱮᱱᱟᱜ ᱵᱚᱱᱫᱮᱡᱽ ᱠᱚ ᱦᱟᱛᱟᱣ ᱟᱠᱟᱫᱟ, ᱡᱟᱛᱮ ᱥᱚᱴᱷᱤᱠ ᱚᱠᱛᱚ ᱨᱮ ᱩᱱᱠᱩ ᱮᱠᱡᱟᱢ ᱥᱮᱱᱴᱟᱨ ᱠᱚ ᱵᱚᱞᱚ ᱫᱟᱲᱮᱭᱟᱜ ᱢᱟ ᱟᱨ ᱱᱟᱯᱟᱭ ᱛᱮ ᱡᱟᱛᱮ ᱮᱠᱡᱟᱢ ᱠᱚ ᱮᱢ ᱫᱟᱲᱮᱭᱟᱜ ᱢᱟ᱾ ᱟᱨ ᱚᱱᱟ ᱛᱮᱜᱮ ᱥᱟᱱᱟᱢ ᱵᱤᱰᱟᱹᱣ ᱥᱮᱱᱴᱟᱨ ᱨᱮᱜᱮ ᱠᱤᱱᱛᱩ ᱵᱤᱰᱟᱹᱣ ᱱᱟᱯᱟᱭ ᱛᱮ ᱠᱚᱨᱟᱣ ᱞᱟᱹᱜᱤᱫ ᱦᱚᱸ ᱢᱟᱪᱮᱫ ᱠᱚᱦᱚᱸ ᱠᱩᱨᱩᱢᱩᱴᱩ ᱠᱚ ᱦᱟᱛᱟᱣ ᱠᱟᱫᱟ᱾ ᱚᱱᱟ ᱫᱚ ᱥᱠᱩᱞ ᱨᱮᱭᱟᱜ ᱨᱩᱢ ᱨᱮᱭᱟᱜ ᱪᱤᱛᱟᱹᱨ ᱠᱚᱵᱚᱱ ᱧᱮᱞ ᱮᱫᱟ, ᱡᱟᱦᱟᱸ ᱨᱮ ᱱᱤᱛ ᱠᱷᱚᱱ ᱜᱮ ᱥᱟᱡᱽ ᱥᱟᱯᱲᱟᱣ ᱠᱚ ᱪᱟᱞᱟᱜ ᱠᱟᱱᱟ ᱠᱚ, ᱵᱮᱧᱪ ᱨᱮ ᱥᱤᱴ ᱱᱟᱢᱵᱟᱨ ᱠᱚ ᱞᱟᱜᱟᱣ ᱮᱫᱟ, ᱚᱱᱟ ᱥᱟᱶᱛᱮ ᱵᱟᱛᱷᱨᱩᱢ ᱠᱚᱨᱮ ᱦᱚᱸ ᱯᱳᱥᱴᱟᱨ ᱠᱚ ᱞᱟᱜᱟᱣ ᱮᱫᱟ, ᱚᱠᱟ ᱡᱟᱭᱜᱟ ᱠᱚᱨᱮ ᱚᱠᱟ ᱥᱮᱫ ᱞᱮᱠᱟᱛᱮ ᱥᱴᱩᱰᱮᱱᱴ ᱠᱚ ᱪᱟᱞᱟᱜᱼᱟ, ᱵᱚᱞᱚᱱᱟ ᱠᱚ, ᱥᱟᱱᱟᱢ ᱡᱤᱱᱤᱥ, ᱥᱟᱱᱟᱢ ᱯᱟᱹᱣᱲᱤ ᱠᱚ ᱞᱟᱦᱟᱭᱮᱫᱟ᱾ ᱵᱟᱸᱠᱩᱲᱟ ᱨᱮᱭᱟᱜ ᱪᱤᱛᱟᱹᱨ ᱚᱱᱠᱟ ᱜᱮ ᱧᱮᱞ ᱮᱱᱟ᱾ ᱟᱨ ᱥᱟᱱᱟᱢ ᱡᱟᱭᱜᱟ ᱨᱮᱜᱮ ᱱᱚᱝᱠᱟ ᱜᱮ ᱪᱤᱛᱟᱹᱨ ᱧᱮᱞᱚᱜ ᱠᱟᱱᱟ᱾ ᱜᱟᱯᱟ ᱠᱷᱚᱱ ᱢᱮᱱᱟᱜ ᱠᱟᱫᱟ ᱳᱭᱮᱥᱴ ᱵᱮᱝᱜᱚᱞ ᱨᱮ ᱢᱟᱫᱽᱫᱷᱚᱢᱤᱠ ᱵᱤᱰᱟᱹᱣ᱾